ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱫᱟ᱾ ᱟᱨ ᱛᱮᱦᱮᱧ ᱫᱚ ᱮᱠᱪᱩᱭᱮᱞᱤ ᱫᱩᱠ ᱠᱷᱚᱵᱚᱨ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱫᱟᱫᱟ ᱦᱚᱲ ᱦᱟᱥᱯᱟᱛᱟᱞ ᱨᱮ ᱮᱰᱢᱤᱴ ᱢᱮᱱᱟᱜ ᱟᱠᱟᱫᱮᱭᱟ, ᱟᱫᱚ ᱩᱱᱤ ᱧᱮᱞ ᱜᱮᱞᱤᱧ ᱪᱟᱞᱟᱜ ᱠᱟᱱᱟ ᱱᱟᱦᱟᱜ᱾ ᱟᱨ ᱦᱟᱥᱯᱟᱛᱟᱞ ᱨᱮᱭᱟᱜ ᱵᱷᱤᱰᱤᱭᱳᱧ ᱩᱫᱩᱜ ᱟᱵᱚᱱᱟ, ᱪᱮᱫ ᱥᱛᱷᱤᱛᱤ ᱨᱮ ᱢᱮᱱᱟᱭᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱱᱤᱦᱟᱹᱛ ᱛᱮ ᱵᱷᱤᱰᱤᱭᱳ ᱧᱮᱞ ᱯᱮ, ᱛᱚᱵᱮ ᱯᱮ ᱵᱟᱰᱟᱭ ᱫᱟᱲᱮᱭᱟᱜᱼᱟ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱠᱟᱜ ᱯᱮ᱾ ᱥᱟᱵᱥᱠᱨᱟᱭᱤᱵ ᱞᱮᱠᱷᱟᱱ ᱱᱚᱝᱠᱟ ᱜᱮ ᱫᱟᱨᱟᱭ ᱠᱟᱱ ᱵᱷᱤᱰᱤᱭᱳ ᱟᱯᱮ ᱥᱟᱢᱟᱝ ᱨᱮ ᱞᱟᱦᱟ ᱨᱮ ᱦᱮᱡ ᱥᱮᱴᱮᱨᱚᱜᱼᱟ᱾ ᱢᱟ ᱛᱚᱵᱮ ᱞᱟᱦᱟ ᱥᱮᱱ ᱵᱷᱤᱰᱤᱭᱳ ᱵᱚᱱ ᱧᱮᱞ ᱞᱮᱜᱮ ᱵᱤᱱᱟᱹ ᱛᱟᱵ ᱛᱮ᱾ ᱚᱠᱟ ᱛᱮᱞᱤᱧ ᱵᱚᱞᱚ ᱫᱚᱨᱠᱟᱨ? ᱴᱷᱤᱠ ᱜᱮᱭᱟ ᱛᱚᱵᱮ ᱢᱟ᱾ ᱛᱤᱱᱟᱹᱜ ᱜᱷᱟᱹᱲᱤᱡ ᱵᱟᱝ ᱴᱷᱤᱠᱚᱜᱼᱟ? ᱟᱨ ᱪᱷᱩᱴᱤ ᱦᱚᱸ ᱦᱟᱸᱜ ᱛᱤᱥ ᱦᱟᱸᱜ ᱪᱚ ᱮᱱᱛᱮᱫ ᱠᱚ ᱮᱢᱟ ᱯᱮ ᱵᱚᱞᱮ, ᱴᱷᱤᱠ ᱩᱛᱟᱹᱨ ᱠᱟᱛᱮ ᱵᱟᱝ? ᱚᱱᱠᱟ ᱠᱚ ᱢᱮᱱᱫᱟ᱾ ᱢᱮᱱ ᱫᱚ ᱦᱟᱸᱜ ᱜᱟᱯᱟ ᱠᱚ ᱢᱮᱱ ᱠᱟᱫᱟ᱾ ᱮᱥᱮ ᱫᱚ ᱦᱟᱸᱜ ᱡᱚᱛᱚ ᱫᱚ ᱵᱟᱠᱚ ᱢᱮᱱᱫᱟ᱾ ᱡᱟᱦᱟᱸᱭ ᱠᱚ ᱢᱮᱱ ᱠᱟᱫᱟ ᱵᱟᱝ? ᱚᱠᱚᱭ ᱫᱚ ᱢᱮᱱ ᱢᱟᱱᱮ ᱡᱚᱛᱚ ᱢᱚᱡᱽ ᱵᱟᱭ ᱦᱮᱸ, ᱵᱚᱞᱮ ᱡᱚᱛᱚ ᱴᱷᱤᱠ ᱧᱚᱜ ᱵᱟᱭ ᱟᱹᱭᱠᱟᱹᱜᱼᱟ ᱛᱚ᱾ ᱢᱤᱫᱴᱮᱡ ᱥᱮᱛᱟᱜ ᱨᱮ ᱵᱟᱝ, ᱢᱮᱱᱟᱜ ᱠᱚᱣᱟ᱾ ᱢᱮᱱᱟᱜ ᱠᱚᱜᱮᱭᱟ᱾ ᱢᱮᱱᱟᱜ ᱠᱚᱜᱮᱭᱟ᱾ ᱧᱮᱞᱮᱫ ᱠᱚᱣᱟ ᱱᱤᱛᱚᱜ ᱫᱚ, ᱚᱠᱚᱭ ᱦᱚᱸ ᱵᱟᱹᱧ ᱢᱮᱛᱟᱜ ᱠᱚᱣᱟ᱾ ᱟᱨ ᱱᱩᱭ ᱦᱚᱯᱚᱱ ᱛᱮ ᱢᱮᱱᱟᱭ ᱜᱮᱪᱚ᱾ ᱦᱮᱸ, ᱩᱱᱠᱩ ᱟᱭᱳ ᱛᱟᱠᱚ ᱡᱚᱢ ᱠᱚ᱾ ᱚᱠᱚᱭ ᱦᱚᱸ ᱵᱟᱹᱱᱩᱜ ᱠᱚᱣᱟ᱾ ᱦᱤᱡᱩᱜ ᱠᱚ, ᱦᱮᱸ, ᱦᱮᱸ, ᱦᱤᱡᱩᱜ ᱠᱚ᱾ ᱟᱨ ᱠᱚ ᱦᱤᱡᱩᱜᱼᱟ, ᱦᱮᱸ᱾ ᱟᱨ ᱟᱢ ᱫᱚᱢ ᱨᱩᱣᱟᱹᱲᱟ? ᱟᱨ ᱟᱹᱭᱩᱵ ᱮᱢ ᱪᱟᱞᱟᱜᱼᱟ? ᱦᱮᱸ? ᱡᱟᱦᱟᱸ ᱦᱟᱸᱰᱮ ᱜᱮ? ᱡᱟᱛᱨᱟ? ᱦᱮᱸ, ᱩᱱᱠᱤᱱ ᱠᱤᱱ ᱦᱮᱡ ᱞᱮᱱᱠᱷᱟᱱ ᱮᱢ ᱪᱟᱞᱟᱜᱼᱟ᱾ ᱦᱮᱸ, ᱤᱧ ᱦᱚᱸ ᱚᱱᱠᱟ ᱫᱤᱱ ᱫᱷᱤᱯᱟᱹᱣ ᱵᱟᱲᱟ ᱠᱟᱹᱱᱟᱹᱧ ᱦᱚᱞᱟ ᱢᱟᱦᱫᱮᱨ ᱠᱷᱚᱱ᱾ ᱦᱚᱞᱟ ᱢᱟᱦᱫᱮᱨ ᱠᱷᱚᱱ ᱫᱷᱤᱯᱟᱹᱣ ᱠᱟᱱᱟ, ᱟᱨᱦᱚᱸ ᱤᱭᱟᱹ ᱪᱟᱞᱟᱜ ᱠᱟᱱ ᱛᱟᱭᱟ ᱡᱚᱱᱛᱨᱚᱱᱟ ᱨᱮ᱾ ᱱᱩᱭ ᱟᱨᱦᱚᱸ ᱮᱴᱟᱜᱟᱜ ᱛᱮᱭᱟᱨᱤᱭᱮᱫᱟ, ᱮᱴᱟᱜᱟᱜ ᱤᱭᱟᱹᱜ ᱠᱟᱱ ᱛᱟᱭᱟ᱾